ᱦᱟᱭ ᱦᱮᱞᱳ, ᱥᱟᱱᱟᱢ ᱠᱚᱜᱮ ᱡᱚᱦᱟᱨ᱾ ᱟᱨ ᱤᱧ ᱱᱤᱛᱚᱜ ᱢᱮᱱᱟᱹᱧ ᱥᱟᱭᱴᱚ, ᱫᱮᱞᱟ ᱛᱚᱵᱮ ᱟᱯᱮ ᱦᱚᱸ ᱤᱧ ᱥᱟᱶ᱾ ᱟᱨ ᱱᱤᱛᱚᱜ ᱤᱧ ᱱᱚᱜᱼᱚᱭ ᱵᱷᱟᱹᱭ ᱜᱟᱰᱟ ᱨᱮᱧ ᱦᱮᱡ ᱮᱱᱟ ᱪᱷᱟᱫᱽ ᱪᱚᱴ ᱨᱮ᱾ ᱟᱨ ᱱᱚᱰᱮ ᱟᱹᱰᱤ ᱜᱟᱱ ᱫᱟᱨᱮ ᱠᱚ ᱢᱮᱱᱟᱜᱼᱟ ᱵᱷᱟᱹᱭ, ᱟᱲᱟᱜ ᱫᱟᱨᱮ ᱠᱚ, ᱮᱢᱟᱱ ᱛᱮᱱᱟᱜ ᱫᱟᱨᱮ ᱠᱚ, ᱵᱟᱦᱟ ᱫᱟᱨᱮ ᱠᱚ, ᱡᱚᱛᱚ ᱞᱮᱠᱟᱱ ᱫᱟᱨᱮ ᱠᱚᱯᱮ ᱧᱟᱢᱟ ᱱᱚᱰᱮ᱾ ᱱᱚᱛᱮ ᱨᱮ ᱟᱲᱟᱜ ᱫᱟᱨᱮ ᱟᱨ ᱱᱚᱛᱮ ᱨᱮ ᱵᱟᱦᱟ ᱫᱟᱨᱮ ᱢᱮᱱᱟᱜᱼᱟ, ᱱᱚᱛᱮ ᱨᱮ ᱯᱞᱟᱱᱴ ᱢᱮᱱᱟᱜᱼᱟ, ᱱᱚᱜᱼᱚ ᱱᱟ ᱵᱟᱦᱟ, ᱟᱨ ᱱᱚᱛᱮ ᱨᱮ ᱟᱹᱰᱤ ᱜᱟᱱ ᱮᱢᱟᱱ ᱛᱮᱭᱟᱜ ᱛᱚ ᱧᱩᱛᱩᱢ ᱦᱚᱸ ᱩᱱᱟᱹᱜ ᱰᱷᱮᱨ ᱫᱟᱨᱮ ᱢᱮᱱᱟᱜᱼᱟ, ᱡᱚᱵᱟ ᱫᱟᱨᱮ, ᱥᱟᱦᱟᱱ ᱠᱚ ᱢᱮᱱᱟᱜᱼᱟ, ᱮᱢᱟᱱ ᱛᱮᱱᱟᱜ ᱟᱹᱞᱩ ᱫᱟᱨᱮ ᱠᱚ, ᱟᱹᱰᱤ ᱛᱮᱢᱟᱱ ᱫᱟᱨᱮ ᱠᱚ ᱱᱚᱛᱮ ᱨᱮ ᱫᱟᱨᱮ ᱠᱚ ᱢᱮᱱᱟᱜᱼᱟ᱾ ᱟᱨ ᱱᱚᱛᱮ ᱨᱮ ᱴᱩᱠᱩᱡ ᱨᱮ ᱠᱷᱟᱫᱟᱨ ᱦᱩᱭ ᱟᱠᱟᱱᱟ ᱵᱷᱟᱹᱭ, ᱱᱚᱛᱮ ᱨᱮ, ᱟᱨ ᱱᱚᱛᱮ ᱨᱮ ᱧᱮᱞ ᱫᱟᱲᱮᱭᱟᱜ ᱠᱟᱱᱟ ᱟᱹᱞᱩ ᱟᱲᱟᱜ ᱠᱟᱱᱟ ᱱᱚᱣᱟ ᱫᱚ᱾ ᱟᱫᱚ ᱱᱤᱛᱚᱜ ᱫᱚ ᱟᱲᱟᱜ ᱜᱮ ᱟᱲᱟᱜᱚᱜ ᱠᱟᱱᱟ, ᱟᱨ ᱱᱚᱛᱮ ᱨᱮᱫᱚ ᱱᱚᱜᱼᱚ ᱱᱟ ᱫᱚ ᱠᱟᱹᱣᱨᱟᱹ ᱟᱲᱟᱜ ᱠᱟᱱᱟ, ᱟᱹᱰᱤ ᱥᱤᱵᱤᱞ ᱜᱮ ᱟᱲᱟᱜ ᱠᱟᱱᱟ ᱵᱷᱟᱹᱭ᱾ ᱟᱨ ᱱᱚᱣᱟ ᱫᱚ ᱢᱟᱲᱟᱝ ᱡᱚᱢ ᱤᱭᱟᱹ ᱞᱮᱱᱟ ᱛᱟᱦᱮᱸᱫ, ᱟᱨᱦᱚᱸ ᱫᱚ ᱫᱩᱵᱟᱨᱟ ᱤᱭᱟᱹ ᱟᱠᱟᱱᱟ ᱱᱚᱣᱟ ᱫᱚ ᱵᱷᱟᱹᱭ᱾ ᱱᱚᱛᱮ ᱨᱮᱦᱚᱸ ᱢᱮᱱᱟᱜᱼᱟ᱾ ᱟᱨ ᱱᱚᱛᱮ ᱨᱮ ᱱᱚᱜᱼᱚᱭ ᱛᱟᱹᱨᱤᱡ ᱱᱚᱣᱟ ᱫᱚ ᱜᱚᱫ ᱦᱩᱭ ᱟᱠᱟᱱᱟ ᱵᱷᱟᱹᱭ᱾ ᱱᱚᱛᱮ ᱨᱮ ᱵᱮᱸᱜᱟᱲ ᱱᱚᱜᱼᱚᱭ ᱢᱤᱫᱴᱤᱡ ᱡᱚ ᱟᱠᱟᱱᱟ ᱵᱷᱟᱹᱭ, ᱟᱨᱦᱚᱸ ᱦᱚᱞᱟ ᱢᱟᱦᱫᱮᱨ ᱟᱫᱷᱮ ᱠᱚᱫᱚ ᱜᱚᱫ ᱦᱩᱭ ᱟᱠᱟᱱᱟ᱾ ᱱᱚᱣᱟ ᱫᱚ ᱟᱹᱰᱤ ᱪᱮᱦᱨᱟ ᱦᱚᱯᱚᱱ ᱦᱚᱯᱚᱱ ᱜᱮᱭᱟ᱾ ᱛᱟᱹᱨᱤ ᱤᱭᱟᱹ ᱵᱮᱥ ᱥᱮᱬᱟ ᱵᱚᱱᱟ ᱞᱚᱜᱚᱱ ᱵᱟᱞᱮ ᱜᱚᱫ ᱟᱠᱟᱫᱼᱟ᱾ ᱟᱨ ᱱᱚᱛᱮ ᱨᱮ ᱟᱨᱦᱚᱸ ᱧᱮᱞᱟ ᱵᱷᱟᱹᱭ, ᱟᱨᱦᱚᱸ ᱪᱮᱫ ᱠᱚ ᱢᱮᱱᱟᱜᱼᱟ ᱥᱮ, ᱛᱚ ᱪᱮᱫ ᱦᱚᱸ ᱵᱟᱹᱱᱩᱜ ᱟᱱᱟ᱾ ᱟᱨ ᱟᱫᱷᱮᱠ ᱫᱚ ᱟᱹᱰᱤ ᱜᱟᱱ ᱜᱚᱡ ᱪᱟᱵᱟᱭᱮᱱᱟ ᱵᱷᱟᱹᱭ ᱫᱟᱨᱮ ᱠᱚᱫᱚ᱾ ᱟᱨ ᱱᱚᱜᱼᱚ ᱱᱟ ᱥᱤᱵᱤᱞ ᱜᱮ ᱧᱮᱞᱚᱜᱼᱟ, ᱪᱮᱫ ᱤᱧ ᱢᱮᱱᱟ, ᱟᱹᱰᱤ ᱛᱟᱡᱟ ᱛᱟᱡᱟ ᱛᱚ ᱱᱤᱛᱚᱜ ᱡᱚᱢ ᱵᱟᱝ ᱜᱟᱱᱚᱜ ᱠᱟᱱᱟ᱾ ᱚᱱᱟᱜᱮ ᱱᱚᱛᱮ ᱨᱮ ᱵᱟᱨᱭᱟ ᱰᱟᱹᱨ ᱢᱮᱱᱟᱜᱼᱟ᱾ ᱟᱨ ᱱᱤᱛᱚᱜ ᱱᱚᱣᱟ ᱫᱚ ᱵᱟᱦᱟ ᱫᱟᱨᱮ ᱠᱟᱱᱟ ᱵᱷᱟᱹᱭ, ᱱᱚᱣᱟ ᱠᱚᱫᱚ ᱱᱚᱛᱮ ᱨᱮ ᱫᱚ ᱮᱠᱷᱮᱱ ᱰᱟᱵᱞᱟ, ᱱᱚᱣᱟ ᱫᱚ ᱪᱮᱫ ᱦᱚᱸ ᱵᱟᱝ ᱨᱚᱦᱚᱭ ᱟᱠᱟᱱᱟ᱾ ᱱᱚᱣᱟ ᱫᱚ ᱯᱚᱨᱮ ᱡᱟᱦᱟᱱᱟᱜ ᱜᱮ ᱨᱚᱦᱚᱭ ᱦᱩᱭᱩᱜᱼᱟ ᱦᱟᱸᱜ, ᱦᱮᱸ ᱥᱮ᱾ ᱟᱨ ᱱᱚᱛᱮ ᱨᱮ ᱟᱨᱦᱚᱸ ᱨᱚᱦᱚᱭ ᱞᱮᱱ ᱜᱮᱭᱟ ᱵᱷᱟᱹᱭ, ᱟᱨ ᱱᱤᱛᱚᱜ ᱱᱚᱜᱼᱚ ᱱᱟ ᱟᱲᱟᱜ ᱜᱮ ᱵᱷᱟᱹᱭ ᱥᱤᱫ ᱦᱩᱭᱩᱜᱼᱟ ᱱᱚᱜᱼᱚᱭ᱾ ᱟᱫᱚ ᱪᱮᱛᱟᱱ ᱪᱮᱛᱟᱱ ᱦᱚᱸ ᱵᱟᱦᱟ ᱟᱠᱟᱱᱟ, ᱵᱟᱦᱟ ᱠᱚᱫᱚ ᱴᱮᱸᱜᱚᱡ ᱜᱤᱰᱤ ᱦᱩᱭᱩᱜᱼᱟ ᱟᱨ ᱩᱥᱠᱮ ᱵᱟᱫᱽ ᱟᱲᱟᱜ ᱛᱮᱫ ᱱᱟᱦᱟᱜ ᱥᱤᱫ ᱦᱩᱭᱩᱜᱼᱟ᱾ ᱟᱨ ᱱᱚᱣᱟ ᱵᱟᱦᱟ ᱛᱮᱫ ᱜᱤᱧ ᱴᱮᱸᱜᱚᱡᱮᱜᱼᱟ, ᱦᱮᱸ ᱥᱮ᱾ ᱟᱨ ᱡᱟᱝ ᱜᱚᱫ ᱞᱟᱹᱜᱤᱫ ᱛᱚ ᱱᱚᱜᱼᱚᱭ ᱵᱟᱦᱟ ᱫᱟᱨᱮ ᱧᱮᱞ ᱞᱮᱠᱟ ᱱᱚᱜᱼᱚᱭ ᱟᱲᱟᱜ ᱥᱤᱫ ᱮᱦᱚᱵ ᱮᱱᱟ ᱵᱷᱟᱹᱭ᱾ ᱟᱨ ᱟᱹᱰᱤ ᱛᱟᱡᱟ ᱛᱟᱡᱟ ᱟᱲᱟᱜ ᱵᱷᱟᱹᱭ᱾ ᱟᱨ ᱤᱧ ᱵᱟᱲᱟᱭ ᱜᱮᱭᱟ ᱯᱮ, ᱵᱟᱨᱦᱮ ᱨᱮᱱᱟᱜ ᱟᱲᱟᱜ ᱠᱚᱫᱚ ᱤᱧ ᱩᱱᱟᱹᱜ ᱵᱮᱥᱤ, ᱢᱟᱨᱠᱮᱴ ᱨᱮᱱᱟᱜ ᱟᱲᱟᱜ ᱠᱚᱫᱚ ᱩᱱᱟᱹᱜ ᱵᱮᱥᱤ ᱵᱟᱹᱧ ᱠᱤᱨᱤᱧ ᱠᱟᱛᱮ ᱵᱟᱹᱧ ᱡᱚᱢ ᱥᱟᱱᱟᱧᱟ, ᱦᱮᱸ ᱥᱮ᱾ ᱛᱚ ᱱᱚᱜᱼᱚ ᱱᱚᱝᱠᱟ ᱚᱲᱟᱜ ᱠᱚᱨᱮ ᱜᱮ ᱛᱟᱦᱮᱱ ᱠᱷᱟᱱ ᱫᱚ, ᱭᱟ ᱛᱚ ᱥᱩᱨ ᱥᱩᱨ ᱠᱚ ᱛᱟᱦᱮᱱ ᱠᱷᱟᱱ ᱚᱱᱟ ᱠᱚᱜᱮ ᱡᱚᱢ ᱢᱚᱡᱟ ᱵᱩᱡᱷᱟᱹᱣᱟᱹᱧ᱾ ᱟᱨ ᱢᱟᱨᱠᱮᱴ ᱨᱮᱱᱟᱜ ᱮᱠᱫᱚᱢ ᱵᱟᱝ ᱯᱚᱥᱟᱣᱧᱟ ᱵᱷᱟᱹᱭ, ᱛᱟᱡᱟ ᱵᱟᱝ ᱛᱟᱦᱮᱱᱟ, ᱥᱤᱵᱤᱞ ᱦᱚᱸ ᱵᱟᱭ ᱵᱩᱡᱷᱟᱹᱜᱼᱟ ᱚᱱᱟ ᱞᱟᱹᱜᱤᱫ᱾ ᱟᱨ ᱢᱮᱱ ᱞᱮᱠᱷᱟᱱ ᱫᱚ ᱤᱧ ᱥᱤᱨᱯ ᱯᱟᱞᱚᱝ ᱟᱲᱟᱜ ᱜᱮ ᱠᱤᱨᱤᱧ, ᱟᱨ ᱵᱟᱫ ᱵᱟᱹᱠᱤ ᱪᱮᱫ ᱦᱚᱸ ᱵᱟᱝ᱾ ᱟᱨ ᱯᱩᱨᱟᱹᱭ ᱟᱲᱟᱜ ᱠᱤᱨᱤᱧ ᱠᱷᱟᱱ ᱟᱨ ᱪᱮᱫ ᱦᱚᱸ ᱵᱟᱹᱧ ᱠᱤᱨᱤᱧᱟ᱾ ᱟᱨ ᱱᱚᱜᱼᱚ ᱱᱚᱰᱮ ᱜᱮ ᱥᱤᱫ ᱮᱱᱟ, ᱛᱚ ᱱᱚᱛᱮᱱᱟᱜ ᱤᱧ ᱥᱤᱫᱮᱜᱼᱟ ᱵᱷᱟᱹᱭ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱛᱮ ᱵᱟᱨᱭᱟ ᱜᱟᱱ ᱟᱲᱟᱜ ᱢᱮᱱᱟᱜᱼᱟ, ᱱᱚᱣᱟᱧ ᱥᱤᱫ ᱞᱮᱜᱮ᱾ ᱟᱨ ᱦᱩᱭᱱᱟ ᱥᱮ ᱦᱮᱡ ᱮᱱᱟ ᱱᱚᱰᱮ ᱱᱚᱣᱟ ᱟᱹᱞᱩ ᱟᱲᱟᱜ ᱴᱷᱮᱱ, ᱱᱚᱜᱼᱚᱭ ᱟᱹᱞᱩ ᱟᱲᱟᱜ ᱛᱟᱡᱟ ᱛᱟᱡᱟ ᱥᱤᱫ ᱦᱩᱭᱩᱜ ᱠᱟᱱᱟ ᱱᱤᱛᱚᱜ ᱫᱚ᱾ ᱛᱚ ᱫᱟᱜ ᱢᱟ ᱵᱟᱝ ᱫᱟᱜ ᱱᱮᱛᱟᱨ ᱫᱤᱱ ᱢᱟ, ᱛᱚ ᱚᱱᱟ ᱞᱟᱹᱜᱤᱫ ᱟᱲᱟᱜ ᱠᱚᱜᱮ ᱡᱚᱢ ᱵᱟᱲᱟ ᱦᱩᱭᱩᱜᱼᱟ᱾ ᱠᱟᱹᱵᱷᱤ ᱠᱟᱵᱷᱟᱨ ᱢᱮᱥᱟ ᱥᱟᱱᱟ ᱟᱲᱟᱜ ᱥᱤᱫ, ᱟᱹᱰᱤ ᱪᱮᱦᱨᱟ ᱥᱤᱵᱤᱞᱟ ᱵᱤᱞᱟᱹᱛᱤ ᱥᱟᱞᱟᱜ ᱮᱢ ᱞᱮᱠᱷᱟᱱ ᱫᱚ, ᱚᱱᱟ ᱞᱟᱹᱜᱤᱫ᱾ ᱟᱨ ᱵᱟᱞᱮ ᱵᱟᱞᱮ ᱫᱚ ᱵᱟᱹᱧ ᱥᱤᱫᱟ, ᱧᱮᱞ ᱟᱹᱧ ᱚᱠᱟ ᱦᱟᱲᱟᱢ ᱦᱟᱲᱟᱢ ᱫᱷᱟᱨᱟ ᱚᱱᱟᱜᱮ ᱥᱤᱫ ᱦᱩᱭᱩᱜ ᱠᱟᱱᱟ᱾ ᱱᱚᱜᱼᱚᱭ ᱥᱤᱫ ᱠᱟᱛᱮ ᱢᱤᱫ ᱰᱷᱟᱹᱲ ᱛᱤᱧ ᱦᱩᱭᱮᱱ ᱜᱮᱭᱟ, ᱡᱷᱩᱲᱤ ᱧᱮᱞ ᱫᱟ ᱯᱮᱨᱮᱡ ᱮᱱᱟ ᱵᱷᱟᱹᱭ, ᱱᱚᱜᱼᱚᱭ ᱛᱟᱹᱨᱤ ᱛᱤᱱᱟᱹᱜ ᱥᱟᱨ ᱱᱟᱹᱲᱤ ᱚᱱᱟ ᱟᱬᱜᱚ ᱠᱟᱱᱟ ᱥᱮ ᱱᱚᱣᱟ ᱠᱚᱨᱮ, ᱪᱮᱫ ᱤᱧ ᱢᱮᱱᱟ, ᱟᱹᱰᱤ ᱥᱚᱠᱛᱚ ᱟᱬᱜᱚ ᱠᱟᱱᱟ ᱱᱚᱣᱟ ᱠᱚᱨᱮ ᱱᱟᱹᱲᱤ᱾ ᱱᱚᱜᱼᱚᱭ ᱡᱟᱸᱜᱟ ᱠᱚᱛᱮ ᱞᱮᱵᱮᱫᱚᱜ ᱠᱟᱱᱟ, ᱛᱟᱦᱞᱮ ᱵᱟᱨᱭᱟ ᱯᱮ ᱱᱚᱛᱮ ᱨᱟᱠᱟᱵ ᱦᱩᱭᱩᱜ ᱠᱟᱱᱟ ᱱᱚᱛᱮ ᱨᱮ, ᱟᱨ ᱱᱚᱛᱮ ᱵᱷᱤᱛᱤᱨ ᱥᱮᱫ ᱟᱨᱦᱚᱸ ᱢᱮᱱᱟᱜᱼᱟ, ᱛᱚ ᱵᱷᱤᱛᱤᱨ ᱛᱮ ᱯᱟᱸᱡᱟᱭᱮᱫ ᱱᱚᱜᱼᱚᱭ ᱛᱟᱞᱮ ᱧᱮᱞ ᱫᱟᱲᱮᱭᱟᱜ ᱠᱟᱱᱟ᱾ ᱟᱹᱰᱤ ᱨᱤᱧ ᱥᱤᱫ ᱠᱮᱜᱼᱟ ᱵᱷᱟᱹᱭ, ᱱᱚᱜᱼᱚᱭ ᱛᱟᱞᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱫᱚ ᱢᱤᱫ ᱯᱮᱨᱮᱡ ᱩᱛᱟᱹᱨᱮᱱ ᱜᱮᱭᱟ᱾ ᱟᱨ ᱦᱩᱭᱩᱜᱼᱟ ᱢᱤᱫ ᱫᱷᱟᱣ ᱡᱚᱢ ᱫᱚ᱾ ᱛᱚ ᱟᱨᱦᱚᱸ ᱱᱟ ᱪᱮᱛᱟᱱ ᱪᱮᱛᱟᱱ ᱧᱟᱢ ᱠᱟᱜ, ᱪᱮᱛᱟᱱ ᱪᱮᱛᱟᱱᱟᱜ ᱠᱚᱧ ᱥᱤᱫ ᱮᱜᱼᱟ ᱵᱷᱟᱹᱭ, ᱱᱚᱜᱼᱚᱭ ᱛᱟᱞᱮ ᱧᱮᱞ ᱫᱟᱲᱮᱭᱟᱜ ᱠᱟᱱᱟ ᱯᱮ᱾ ᱤᱥᱤᱱ ᱞᱮᱠᱷᱟᱱ ᱠᱟᱹᱴᱤᱡ ᱪᱩᱞᱩᱝ, ᱟᱨᱦᱚᱸ ᱚᱱᱟ ᱞᱟᱹᱜᱤᱫ ᱧᱮᱞ ᱵᱟᱲᱟᱭᱟᱹᱧ, ᱟᱨᱦᱚᱸ ᱢᱮᱱᱟᱜ ᱠᱷᱟᱱ ᱫᱚ, ᱛᱚ ᱢᱮᱱᱟᱜ ᱜᱮᱭᱟ, ᱛᱚ ᱢᱤᱫ ᱫᱤᱱ ᱫᱚ ᱵᱟᱝ ᱪᱟᱵᱟᱜᱼᱟ, ᱟᱨᱦᱚᱸ ᱢᱤᱫ ᱫᱤᱱ ᱩᱛᱩ ᱦᱩᱭᱩᱜᱼᱟ᱾ ᱛᱚ ᱚᱱᱟ ᱞᱟᱹᱜᱤᱫ ᱱᱤᱭᱟᱹ ᱥᱩᱢᱩᱝ ᱜᱮ ᱥᱤᱫ ᱟᱹᱧ᱾ ᱯᱮᱨᱮᱡ ᱮᱱᱟ, ᱤᱧ ᱟᱨᱦᱚᱸᱧ ᱥᱤᱫᱮ ᱜᱮᱭᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱱᱚᱛᱮ ᱨᱮ ᱥᱮ ᱱᱚᱜᱼᱚᱭ ᱦᱩᱭᱱᱟ ᱵᱷᱟᱹᱭ ᱛᱤᱱᱟᱹᱜ ᱰᱷᱮᱨ ᱛᱤᱱᱟᱹᱜ᱾ ᱟᱨ ᱧᱮᱞ ᱫᱟᱲᱮᱭᱟᱜ ᱠᱟᱱᱟ ᱯᱮ ᱪᱮᱛᱟᱱ ᱢᱤᱫ ᱥᱮᱫ ᱞᱟᱛᱟᱨ ᱥᱮᱫ ᱫᱷᱟᱨᱟ ᱨᱮ ᱵᱮᱸᱜᱟᱲ ᱫᱟᱨᱮ ᱠᱚ ᱢᱮᱱᱟᱜ ᱜᱮᱭᱟ᱾ ᱱᱚᱜᱼᱚᱭ ᱛᱟᱹᱨᱤ ᱟᱹᱰᱤ ᱮᱢᱟᱱ ᱫᱟᱨᱮ ᱠᱚ ᱢᱮᱱᱟᱜᱼᱟ᱾ ᱱᱚᱛᱮ ᱨᱮ ᱟᱲᱟᱜ ᱫᱟᱨᱮ ᱠᱚ, ᱱᱚᱛᱮ ᱨᱮ ᱥᱤᱫ ᱟᱭ ᱢᱮᱱ ᱟᱠᱟᱫ ᱛᱟᱭᱟ᱾ ᱛᱚ ᱱᱚᱛᱮ ᱨᱮ ᱯᱩᱨᱟᱹ ᱵᱟᱦᱟ ᱥᱴᱟᱨᱴ ᱟᱠᱟᱱᱟ ᱵᱷᱟᱹᱭ᱾ ᱟᱨ ᱱᱚᱛᱮ ᱟᱹᱰᱤ ᱮᱢᱟᱱ ᱥᱤᱸᱡᱚ ᱫᱟᱨᱮ, ᱮᱢᱟᱱ ᱫᱟᱨᱮ, ᱠᱩᱸᱫᱽᱨᱤ ᱫᱟᱨᱮ, ᱠᱚᱸᱰᱷᱟ ᱫᱟᱨᱮ, ᱪᱮᱫ ᱫᱟᱨᱮ, ᱢᱟᱹᱨᱤᱪ ᱫᱟᱨᱮ, ᱪᱮᱫ ᱮᱢᱟᱱ ᱫᱟᱨᱮ ᱠᱚ ᱟᱹᱰᱤ ᱜᱟᱱ ᱱᱤᱛᱚᱜ ᱵᱟᱦᱟ ᱫᱟᱨᱮ ᱠᱚ ᱢᱮᱱᱟᱜᱼᱟ᱾ ᱱᱚᱛᱮ ᱨᱮ ᱢᱩᱱᱜᱟᱹ ᱫᱟᱨᱮ ᱠᱚ ᱢᱮᱱᱟᱜᱼᱟ᱾ ᱱᱚᱣᱟ ᱫᱚ ᱵᱷᱟᱹᱭ ᱢᱩᱱᱜᱟᱹ ᱫᱚ ᱪᱮᱫ ᱢᱮᱱᱟ ᱠᱚ, ᱥᱩᱡᱽᱱᱤ ᱫᱟᱨᱮ ᱠᱟᱱᱟ᱾ ᱱᱟᱦᱟᱜ ᱦᱩᱰᱤᱧ ᱦᱩᱰᱤᱧ ᱡᱟᱦᱟᱸ ᱧᱮᱞᱚᱜ ᱠᱟᱱᱟ᱾